ᱥᱟᱱᱟᱢ ᱠᱚ ᱡᱚᱦᱟᱨ, ᱤᱧ ᱜᱮ ᱪᱚᱱᱫᱚᱱ ᱴᱩᱰᱩ ᱟᱨ ᱟᱯᱮ ᱯᱮ ᱧᱮᱞ ᱠᱟᱱ ᱪᱚᱱᱫᱚᱱ ᱠᱟᱹᱴᱤᱡ ᱵᱟᱹᱵᱩ ᱭᱩᱴᱩᱵ ᱪᱮᱱᱮᱞ᱾ ᱵᱚᱭᱦᱟ ᱠᱚ, ᱱᱤᱛᱚᱜ ᱵᱚᱱ ᱧᱮᱞ ᱮᱫᱟ ᱡᱷᱟᱲᱠᱷᱚᱸᱰ ᱨᱟᱡᱽ ᱨᱮᱱ ᱥᱤᱮᱢ ᱦᱮᱢᱟᱱᱛ ᱥᱚᱨᱮᱱ ᱟᱨ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱫᱩᱢᱠᱟ ᱡᱮᱞᱟ ᱥᱤᱫᱩ ᱢᱩᱨᱢᱩᱣᱟᱜ ᱪᱚᱠ ᱨᱮ ᱪᱮᱫᱟᱜ ᱯᱩᱛᱞᱟᱹ ᱠᱚ ᱨᱟᱯᱟᱜ ᱮᱫ ᱠᱟᱱ ᱛᱟᱭᱟ᱾ ᱵᱚᱭᱦᱟ ᱠᱚ, ᱨᱟᱯᱟᱜ ᱨᱮᱱᱟᱜ ᱢᱚᱠᱥᱚᱫ ᱫᱚ ᱱᱚᱣᱟ ᱠᱟᱱᱟ, ᱡᱷᱟᱲᱠᱷᱚᱸᱰ ᱨᱟᱡᱽ ᱨᱮ ᱥᱟᱱᱛᱟᱞᱤ ᱨᱟᱡᱽ ᱵᱷᱟᱥᱟ ᱱᱤᱛ ᱦᱟᱹᱵᱤᱡ ᱟᱹᱣᱨᱤ ᱵᱮᱱᱟᱣᱟ ᱟᱨ ᱥᱟᱨᱱᱟ ᱫᱷᱚᱨᱚᱢ ᱠᱳᱰ ᱦᱚᱸ ᱵᱟᱝ ᱮ ᱞᱟᱹᱜᱩᱭᱮᱫᱟ᱾ ᱟᱨ ᱫᱷᱟᱹᱨᱛᱤ ᱨᱮ ᱟᱹᱫᱤᱵᱟᱹᱥᱤ ᱥᱟᱱᱛᱟᱞ ᱦᱚᱲ ᱠᱚ ᱜᱚᱡ ᱦᱚᱪᱚᱜ ᱠᱟᱱᱟ, ᱚᱱᱟ ᱨᱮ ᱢᱮᱫ ᱫᱷᱮᱭᱟᱱ ᱞᱩᱛᱩᱨ ᱵᱟᱭ ᱮᱢ ᱮᱫᱟ᱾ ᱟᱨ ᱡᱷᱟᱲᱠᱷᱚᱸᱰ ᱥᱚᱨᱠᱟᱨ ᱦᱮᱢᱟᱱᱛ ᱥᱚᱨᱮᱱ ᱥᱤᱮᱢ ᱫᱚ ᱱᱩᱭ ᱫᱚ ᱠᱷᱟᱹᱞᱤ ᱤᱥᱟᱹᱭ ᱟᱨ ᱢᱩᱥᱞᱟᱹ ᱠᱚ ᱞᱟᱹᱜᱤᱫ ᱜᱮ ᱠᱟᱹᱢᱤ ᱠᱟᱱᱟᱭ ᱵᱚᱭᱦᱟ ᱠᱚ᱾ ᱟᱨᱦᱚᱸ ᱡᱷᱟᱲᱠᱷᱚᱸᱰ ᱨᱮᱱ ᱥᱴᱩᱰᱮᱱᱴ ᱥᱮ ᱚᱞᱚᱜ ᱯᱟᱲᱦᱟᱜ ᱠᱚᱲᱟ ᱠᱩᱲᱤ ᱠᱚ ᱱᱤᱛ ᱦᱟᱹᱵᱤᱡ ᱱᱚᱠᱨᱤ ᱪᱟᱹᱠᱨᱤ ᱦᱚᱸ ᱵᱟᱝ ᱮ ᱮᱢᱟᱣᱟᱠᱚ ᱠᱟᱱᱟ, ᱚᱱᱟ ᱦᱚᱸ ᱮᱠᱮᱱ ᱢᱩᱥᱞᱟᱹ ᱡᱟᱹᱛ ᱮ ᱮᱢᱟᱣᱟᱠᱚ ᱠᱟᱱᱟ ᱱᱚᱠᱨᱤ ᱪᱟᱹᱠᱨᱤ᱾ ᱚᱱᱟ ᱠᱚ ᱨᱟᱸᱜᱟᱣ ᱟᱹᱨᱤ ᱡᱷᱟᱢᱮᱞᱟ ᱤᱭᱟᱹ ᱛᱮᱜᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱤᱛᱚᱜ ᱯᱩᱛᱞᱟᱹᱭ ᱨᱟᱯᱟᱜ ᱮᱫ ᱠᱟᱱ ᱛᱟᱭᱟ ᱵᱚᱭᱦᱟ ᱠᱚ᱾ ᱟᱨᱦᱚᱸ ᱠᱷᱟᱛᱤᱭᱟᱱ ᱫᱚ ᱟᱵᱚᱣᱟᱜ ᱵᱟᱝ ᱠᱟᱱᱟ, ᱚᱱᱟ ᱠᱚ ᱟᱨᱦᱚᱸ ᱡᱚᱵᱚᱨᱡᱚᱥᱛᱤ ᱩᱱᱤ ᱞᱟᱹᱜᱩᱭ ᱥᱮᱫ ᱮ ᱜᱚᱴᱟᱭᱮᱫᱟ ᱵᱚᱭᱦᱟ ᱠᱚ᱾ ᱵᱟᱨᱮ ᱵᱟᱨ ᱠᱚ ᱨᱮᱡᱮᱠᱴ ᱮᱫ ᱠᱟᱱ ᱨᱮᱦᱚᱸ ᱥᱩᱯᱨᱤᱢ ᱠᱳᱨᱴ ᱠᱷᱚᱱ, ᱚᱱᱟ ᱟᱨᱦᱚᱸ ᱱᱤᱛᱚᱜ ᱞᱟᱹᱜᱩᱭ ᱥᱮᱫ ᱮ ᱜᱚᱴᱟᱭᱮᱫᱟ᱾ ᱟᱨ ᱟᱵᱚ ᱟᱹᱫᱤᱵᱟᱹᱥᱤ ᱥᱟᱱᱛᱟᱞ ᱥᱮᱫ ᱩᱱᱟᱹᱜ ᱠᱚ ᱜᱚᱡ ᱦᱚᱪᱚᱜ ᱠᱟᱱ ᱨᱮᱦᱚᱸ ᱡᱷᱟᱲᱠᱷᱚᱸᱰ ᱥᱚᱨᱠᱟᱨ ᱱᱤᱛ ᱦᱟᱹᱵᱤᱡ ᱟᱵᱚ ᱵᱟᱭ ᱵᱮᱸᱜᱮᱫ ᱟᱵᱚᱱ ᱠᱟᱱᱟ᱾ ᱟᱨ ᱵᱚᱭᱦᱟ ᱠᱚ, ᱭᱩᱣᱟ ᱪᱷᱟᱛᱨᱚ ᱥᱮ ᱥᱚᱢᱟᱡᱽ, ᱟᱵᱚ ᱥᱟᱱᱛᱟᱞ ᱥᱚᱢᱟᱡᱽ ᱨᱮᱱ ᱦᱚᱲ ᱵᱟᱹᱨᱭᱟᱹᱲ ᱦᱮᱢᱵᱨᱚᱢ ᱫᱟᱫᱟ ᱪᱮᱫ ᱠᱚᱭ ᱢᱮᱱ ᱠᱟᱜ ᱠᱚᱣᱟ, ᱟᱯᱮ ᱧᱮᱧᱮᱞ ᱛᱮᱜᱮ ᱛᱟᱦᱮᱱ ᱯᱮ᱾ ᱥᱟᱱᱟᱢ ᱠᱚ ᱡᱚᱦᱟᱨ᱾ ᱛᱤᱦᱤᱧ ᱫᱚ ᱟᱞᱮ ᱱᱚᱰᱮ ᱱᱚᱣᱟ ᱰᱩᱢᱠᱟᱹ ᱨᱮᱱᱟᱝ ᱡᱟᱦᱟᱸ ᱯᱚᱠᱷᱨᱟ ᱪᱚᱠ, ᱱᱚᱣᱟ ᱥᱤᱫᱩ ᱢᱩᱨᱢᱩ ᱪᱚᱠ ᱨᱮ ᱛᱤᱦᱤᱧ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱᱟᱜ ᱛᱤᱦᱤᱧ ᱫᱚ ᱯᱩᱛᱞᱟ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱦᱚᱛᱮ ᱛᱮ ᱛᱤᱦᱤᱧ ᱫᱚ ᱱᱚᱣᱟ ᱫᱩᱢᱠᱟ ᱨᱮᱱᱟᱝ ᱩᱯ ᱨᱟᱡᱽᱫᱷᱟᱱᱤ ᱨᱮ ᱛᱤᱦᱤᱧ ᱫᱚ ᱯᱩᱛᱞᱟ ᱞᱮ ᱨᱟᱯᱟᱜ ᱠᱮᱫ ᱛᱟᱭᱟ᱾ ᱟᱨ ᱨᱟᱯᱟᱜ ᱨᱮᱱᱟᱜ ᱢᱚᱠᱥᱚᱫ ᱫᱚ ᱱᱚᱣᱟ ᱠᱟᱱᱟ, ᱯᱩᱨᱟᱹ ᱡᱷᱟᱲᱠᱷᱚᱸᱰ ᱫᱤᱥᱚᱢ ᱨᱮ ᱥᱚᱵᱥᱮ ᱢᱟᱨᱟᱝ ᱫᱩᱥᱢᱟᱱ ᱟᱨ ᱟᱹᱫᱤᱵᱟᱹᱥᱤ ᱨᱮᱱ ᱥᱚᱵᱥᱮ ᱢᱟᱨᱟᱝ ᱫᱩᱥᱢᱟᱱ ᱱᱩᱭ ᱦᱮᱢᱚᱱᱛ ᱥᱚᱨᱮᱱ ᱠᱟᱱᱟᱭ᱾ ᱞᱮᱠᱤᱱ ᱥᱟᱱᱛᱟᱞ ᱯᱟᱨᱜᱟᱱᱟ ᱨᱮᱱ ᱦᱚᱲ ᱱᱤᱛ ᱫᱷᱟᱹᱵᱤᱡ ᱛᱮ ᱱᱩᱭ ᱡᱮᱢᱮᱢ ᱯᱟᱨᱴᱤ ᱨᱮᱱ ᱡᱟᱦᱟᱸᱭᱴᱟᱜ ᱢᱩᱠᱷᱤᱭᱟᱹ ᱥᱤᱵᱩ ᱥᱚᱨᱮᱱ ᱟᱨ ᱱᱩᱭ ᱦᱮᱢᱚᱱᱛ ᱥᱚᱨᱮᱱ ᱱᱤᱛ ᱫᱷᱟᱹᱵᱤᱡ ᱛᱮ ᱵᱟᱠᱚ ᱧᱮᱞ ᱴᱷᱤᱠ ᱠᱟᱜ ᱠᱤᱱ ᱠᱟᱨᱚᱱ ᱛᱮ ᱯᱩᱨᱟᱹ ᱥᱟᱱᱛᱟᱞ ᱯᱟᱨᱜᱟᱱᱟ ᱨᱮᱱ ᱦᱚᱲ ᱛᱤᱦᱤᱧ ᱥᱟᱞᱟᱜ ᱜᱚᱜ ᱠᱟᱛᱮ ᱠᱚ ᱫᱚᱦᱚ ᱠᱟᱜ ᱠᱤᱱᱟ᱾ ᱟᱨ ᱚᱱᱟ ᱠᱟᱨᱚᱱ ᱛᱮ ᱯᱩᱨᱟᱹ ᱥᱟᱱᱛᱟᱞ ᱯᱟᱨᱜᱟᱱᱟ ᱨᱮᱱ ᱭᱟ ᱡᱷᱟᱲᱠᱷᱚᱸᱰ ᱫᱤᱥᱚᱢ ᱨᱮᱱ ᱡᱟᱦᱟᱸ ᱛᱤᱱᱟᱹᱜ ᱭᱩᱛᱷ ᱢᱮᱱᱟᱜ ᱠᱚᱣᱟ, ᱥᱴᱩᱰᱮᱱᱴ ᱢᱮᱱᱟᱜ ᱠᱚᱣᱟ, ᱱᱩᱠᱩ ᱦᱚᱸ ᱟᱵᱚᱣᱟᱜ ᱫᱤᱥᱚᱢ ᱭᱩᱴᱩᱵ ᱪᱮᱱᱮᱞ ᱦᱚᱛᱮ ᱛᱮ ᱭᱟ ᱟᱹᱫᱤᱵᱟᱹᱥᱤ ᱥᱮᱸᱜᱮᱞ ᱚᱵᱷᱤᱭᱟᱱ ᱞᱤᱰᱟᱨ ᱦᱚᱛᱮ ᱛᱮ ᱛᱤᱦᱤᱧ ᱪᱮᱛᱟᱣᱱᱤ ᱮᱢᱟ ᱠᱚ ᱠᱟᱱᱟ᱾ ᱥᱟᱞᱟ ᱯᱩᱨᱟᱹ ᱡᱷᱟᱲᱠᱷᱚᱸᱰ ᱫᱤᱥᱚᱢ ᱨᱮᱱ ᱥᱟᱱᱟᱢ ᱛᱤᱱᱟᱹᱜ ᱭᱩᱛᱷ ᱢᱮᱱᱟᱜ ᱯᱮᱭᱟ, ᱛᱤᱱᱟᱹᱜ ᱥᱴᱩᱰᱮᱱᱴ ᱢᱮᱱᱟᱜ ᱯᱮᱭᱟ, ᱡᱟᱦᱟᱸ ᱫᱚ ᱥᱛᱷᱟᱱᱤᱭᱚᱛᱟ ᱱᱤᱛᱤ ᱨᱮ ᱮᱲᱮ ᱠᱮᱫ ᱵᱚᱣᱟ, ᱥᱟᱨᱱᱟ ᱫᱷᱚᱨᱚᱢ ᱠᱚᱞᱚᱢ ᱠᱳᱰ ᱨᱮ ᱮᱲᱮ ᱠᱮᱫ ᱵᱚᱭᱟ, ᱡᱟᱦᱟᱸ ᱫᱚ ᱡᱟᱦᱟᱸ ᱱᱚᱠᱨᱤ ᱱᱤᱛᱤ ᱛᱮᱦᱮᱧ ᱞᱟᱹᱜᱩ ᱟᱠᱟᱫ ᱛᱟᱦᱮᱱᱟ, ᱱᱚᱣᱟ ᱱᱚᱠᱨᱤ ᱱᱤᱛᱤ ᱨᱮ ᱛᱮᱦᱮᱧ ᱜᱟᱞᱟᱛ ᱛᱮᱦᱮᱧ ᱯᱮᱥ ᱠᱟᱫᱟ ᱥᱟᱭᱟᱝ ᱱᱚᱣᱟ ᱡᱟᱦᱟᱸ ᱵᱤᱫᱷᱟᱱ ᱥᱚᱵᱷᱟ ᱨᱮ, ᱟᱨ ᱜᱟᱞᱟᱛ ᱡᱟᱦᱟᱸᱴᱟᱜ ᱱᱚᱣᱟ ᱱᱤᱭᱳᱡᱚᱱ ᱱᱤᱛᱤ ᱯᱮᱥ ᱠᱟᱛᱮ ᱠᱩᱞ ᱠᱟᱫᱟ, ᱚᱱᱟ ᱠᱟᱨᱚᱱ ᱛᱮ ᱦᱟᱭ ᱠᱳᱨᱴ ᱮ ᱨᱤᱡᱮᱠᱴ ᱠᱮᱫᱟ᱾ ᱞᱮᱠᱤᱱ ᱯᱩᱨᱟ ᱡᱷᱟᱲᱠᱷᱚᱸᱰ ᱨᱮᱱ ᱭᱩᱛᱷ ᱟᱨ ᱥᱴᱩᱰᱮᱱᱴ ᱛᱮᱦᱮᱧ ᱜᱟᱞᱟ ᱫᱟᱵᱟᱣ ᱞᱟᱹᱜᱤᱫ ᱛᱮ ᱢᱟᱨᱱᱮ ᱠᱮ ᱠᱟᱜᱟᱨ ᱯᱟᱨ ᱠᱚ ᱠᱷᱟᱲᱟᱣ ᱟᱠᱟᱱᱟ᱾ ᱟᱨ ᱛᱤᱦᱤᱧ ᱥᱟᱞᱟ ᱯᱩᱨᱟᱹ ᱭᱩᱛᱷ ᱠᱚ ᱡᱟᱹᱯᱤᱫ ᱢᱮᱱᱟᱜ ᱠᱚᱣᱟ᱾ ᱟᱨ ᱱᱚᱣᱟ ᱩᱯ ᱨᱟᱡᱽᱫᱷᱟᱱᱤ ᱫᱩᱢᱠᱟ ᱨᱮᱱ ᱡᱟᱦᱟᱸ ᱛᱤᱱᱟᱹᱜ ᱜᱮ ᱥᱴᱩᱰᱮᱱᱴ ᱢᱮᱱᱟᱜ ᱠᱚᱣᱟ, ᱪᱟᱦᱮ SP college ᱨᱮᱱ ᱠᱟᱱ ᱠᱚ, ᱪᱟᱦᱮ ᱠᱚᱭ ᱵᱷᱤ ᱦᱳᱥᱴᱮᱞ ᱨᱮᱱ ᱠᱟᱱ ᱠᱚ, ᱥᱟᱱᱟᱢ ᱱᱩᱠᱩ ᱛᱤᱱᱟᱹᱜ ᱭᱩᱛᱷ ᱟᱨ ᱥᱴᱩᱰᱮᱱᱴ ᱢᱮᱱᱟᱜ ᱠᱚᱣᱟ, ᱱᱩᱠᱩ ᱜᱮ ᱦᱮᱢᱚᱱᱛ ᱥᱚᱨᱮᱱ ᱛᱤᱦᱤᱧ ᱟᱠᱚᱣᱟᱜ ᱠᱟᱸᱫᱷᱟ ᱨᱮ ᱛᱤᱸᱜᱩ ᱜᱚᱜ ᱠᱟᱫᱮᱭᱟ᱾